ᱦᱮᱞᱳ ᱯᱷᱨᱮᱱᱰᱥ, ᱤᱧ ᱵᱤᱢᱚᱞ ᱟᱨ ᱟᱯᱮ ᱯᱮ ᱧᱮᱞᱮᱫᱼᱟ ᱢᱩᱨᱢᱩ ᱜᱳᱥᱴᱤ ᱚᱯᱷᱤᱥᱤᱭᱟᱞ ᱭᱩᱴᱩᱵᱽ ᱪᱮᱱᱮᱞ᱾ ᱛᱚ ᱭᱟᱨ, ᱯᱷᱟᱨᱥᱴ ᱚᱯᱷ ᱚᱞ ᱫᱚ ᱡᱚᱛᱚ ᱠᱚ ᱤᱧ ᱥᱮᱱ ᱠᱷᱚᱱ ᱟᱹᱰᱤ ᱟᱹᱰᱤ ᱥᱟᱨᱦᱟᱣ, ᱡᱚ ᱠᱤ ᱞᱟᱥᱴ ᱵᱷᱤᱰᱤᱭᱳ ᱨᱮ ᱟᱯᱮ ᱠᱚ ᱭᱟᱨ ᱵᱚᱦᱩᱛ ᱡᱟᱫᱟ ᱫᱩᱞᱟᱹᱲ ᱥᱟᱯᱳᱨᱴ ᱯᱮ ᱫᱮᱠᱷᱟᱣ ᱠᱮᱭᱟ, ᱚᱱᱟ ᱞᱟᱹᱜᱤᱫ ᱛᱮ᱾ ᱟᱨ ᱟᱥᱟᱭᱟᱹᱧ ᱥᱮ ᱱᱚᱣᱟ ᱵᱷᱤᱰᱤᱭᱳ ᱦᱚᱸ ᱟᱯᱮ ᱯᱮ ᱠᱩᱥᱤᱭᱟᱜᱼᱟ ᱟᱨ ᱱᱚᱣᱟ ᱦᱚᱸ ᱚᱱᱠᱟ ᱜᱮᱯᱮ ᱥᱟᱯᱳᱨᱴ ᱯᱮ ᱮᱢᱟᱜᱼᱟ᱾ ᱟᱨ ᱢᱤᱫ ᱠᱟᱛᱷᱟ, ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱫᱚ ᱪᱮᱱᱮᱞ ᱯᱷᱟᱴᱟᱯᱷᱟᱴ ᱥᱟᱵᱥᱠᱨᱟᱭᱤᱵ ᱠᱟᱜ ᱯᱮ, ᱛᱟᱠᱤ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱛᱮᱯᱮ ᱧᱟᱢ ᱫᱟᱲᱮᱭᱟᱜ ᱢᱟ᱾ ᱛᱚ ᱫᱮᱞᱟ ᱵᱚ ᱮᱦᱚᱵ ᱞᱮᱜᱮ᱾ ᱛᱚ ᱯᱷᱨᱮᱱᱰᱥ, ᱛᱮᱦᱮᱧᱟᱜ ᱡᱚᱛᱚ ᱠᱷᱚᱱ ᱢᱟᱲᱟᱝ ᱨᱮᱭᱟᱜ ᱟᱵᱚᱣᱟᱜ ᱥᱴᱩᱰᱤᱭᱳ ᱵᱷᱟᱨᱡᱚᱱ ᱥᱮᱨᱮᱧ ᱢᱮᱱᱟᱜᱼᱟ, ᱟᱨ ᱨᱟᱹᱥᱤ ᱟᱹᱛᱩ ᱨᱮᱞᱟᱝ ᱦᱟᱨᱟ ᱞᱮᱱᱟ᱾ ᱛᱚ ᱱᱟᱦᱟᱜ ᱱᱚᱣᱟ ᱥᱮᱨᱮᱧ ᱨᱮ ᱥᱤᱝᱜᱟᱨ ᱞᱮᱠᱟᱛᱮ ᱢᱮᱱᱟᱜ ᱠᱤᱱᱟ ᱨᱚᱵᱤᱱᱫᱨᱚ ᱟᱨ ᱟᱹᱠᱤᱱ ᱥᱟᱶᱛᱮ ᱢᱮᱱᱟᱜ ᱠᱤᱱᱟ ᱥᱤᱛᱟ ᱥᱚᱨᱮᱱ ᱛᱟᱹᱠᱤᱱ᱾ ᱟᱨ ᱱᱚᱰᱮ ᱱᱟᱦᱟᱜ ᱞᱤᱨᱤᱠᱥ ᱠᱤᱱ ᱚᱞ ᱟᱠᱟᱫᱼᱟ ᱨᱟᱡᱮᱥ ᱴᱩᱰᱩ ᱛᱟᱹᱠᱤᱱ ᱟᱨ ᱱᱚᱣᱟ ᱨᱮ ᱢᱤᱭᱩᱡᱤᱠ ᱠᱤᱱ ᱟᱨᱮᱧᱡᱽ ᱟᱠᱟᱫᱟ ᱜᱚᱢᱠᱮ ᱵᱷᱟᱞᱩ ᱛᱟᱹᱠᱤᱱ᱾ ᱛᱚ ᱥᱮᱨᱮᱧ ᱟᱹᱰᱤ ᱡᱚᱵᱚᱨᱫᱚᱥ ᱢᱮᱱᱟᱜᱼᱟ, ᱢᱤᱫ ᱴᱨᱮᱰᱤᱥᱚᱱᱟᱞ ᱥᱮᱨᱮᱧ ᱠᱟᱱᱟ, ᱟᱥᱟᱭᱟᱹᱧ ᱟᱯᱮ ᱯᱮ ᱠᱩᱥᱤᱭᱟᱜᱼᱟ᱾ ᱱᱚᱣᱟ ᱵᱷᱤᱰᱤᱭᱳ ᱱᱟᱦᱟᱜ ᱟᱵᱚ ᱵᱚᱱ ᱧᱟᱢ ᱫᱟᱲᱮᱭᱟᱜᱼᱟ ᱡᱤᱵᱤ ᱡᱩᱨᱤ ᱯᱨᱚᱰᱟᱠᱥᱚᱱ ᱭᱩᱴᱩᱵᱽ ᱪᱮᱱᱮᱞ ᱨᱮ᱾ ᱛᱚ ᱫᱮᱞᱟ ᱵᱷᱤᱰᱤᱭᱳ ᱵᱚᱱ ᱧᱮᱞ ᱞᱮᱜᱮ ᱟᱨ ᱮᱱᱡᱚᱭ ᱛᱟᱵᱚᱱ ᱯᱮ᱾ ᱨᱟᱹᱥᱤ ᱟᱹᱛᱩ ᱨᱮᱞᱟᱝ ᱦᱟᱨᱟ ᱞᱮᱱᱟ ᱢᱟᱹᱭ, ᱦᱟᱨᱟ ᱛᱚᱨᱟ ᱨᱮ ᱜᱟᱛᱮ᱾ ᱨᱟᱹᱥᱤ ᱟᱹᱛᱩ ᱨᱮᱞᱟᱝ ᱦᱟᱨᱟ ᱞᱮᱱᱟ ᱢᱟᱹᱭ, ᱦᱟᱨᱟ ᱛᱚᱨᱟ ᱨᱮ ᱜᱟᱛᱮ᱾ ᱥᱤᱥᱩ ᱨᱮᱜᱮ ᱞᱟᱝ ᱧᱮᱯᱮᱞ ᱞᱮᱱᱟ ᱢᱟᱹᱭ, ᱦᱟᱨᱟ ᱛᱚᱨᱟ ᱨᱮ ᱫᱩᱞᱟᱹᱲ᱾ ᱥᱤᱥᱩ ᱨᱮᱜᱮ ᱞᱟᱝ ᱧᱮᱯᱮᱞ ᱞᱮᱱᱟ ᱢᱟᱹᱭ, ᱦᱟᱨᱟ ᱛᱚᱨᱟ ᱨᱮ ᱫᱩᱞᱟᱹᱲ᱾ ᱨᱟᱹᱥᱤ ᱟᱹᱛᱩ ᱨᱮᱞᱟᱝ ᱡᱟᱱᱟᱢ ᱞᱮᱱᱟ ᱫᱟᱫᱟ, ᱦᱟᱨᱟ ᱛᱚᱨᱟ ᱨᱮ ᱨᱚᱲ ᱞᱟᱝ᱾ ᱛᱚ ᱫᱮᱞᱟ ᱵᱚ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱴᱟᱴᱟ ᱪᱟᱞᱟᱜ ᱴᱨᱮᱱ ᱨᱮ᱾ ᱛᱚ ᱱᱟᱦᱟᱜ ᱱᱚᱰᱮ ᱥᱤᱝᱜᱟᱨ ᱞᱮᱠᱟᱛᱮ ᱢᱮᱱᱟᱜ ᱠᱤᱱᱟ ᱟᱵᱚ ᱡᱚ ᱥᱟᱱᱛᱷᱟᱞᱤ ᱱᱤᱭᱩ ᱥᱤᱝᱜᱟᱨ, ᱡᱟᱦᱟᱸ ᱫᱚ ᱵᱟᱲᱟᱭᱟ ᱚᱡᱚᱭ ᱥᱚᱨᱮᱱ ᱟᱨ ᱥᱟᱶᱛᱮ ᱢᱮᱱᱟᱜ ᱠᱤᱱᱟ ᱟᱞᱤᱵᱟ᱾ ᱛᱚ ᱟᱹᱠᱤᱱ ᱠᱤᱱ ᱥᱮᱨᱮᱧ ᱟᱠᱟᱫ ᱟᱨ ᱱᱚᱰᱮ ᱱᱟᱦᱟᱜ ᱞᱤᱨᱤᱠᱥ ᱞᱮᱠᱟᱛᱮ ᱢᱮᱱᱟᱜ ᱠᱤᱱᱟ ᱴᱩᱰᱩ ᱛᱟᱹᱠᱤᱱ ᱟᱨ ᱢᱤᱭᱩᱡᱤᱠ ᱠᱤᱱ ᱟᱨᱮᱧᱡᱽ ᱟᱠᱟᱫ ᱵᱟᱹᱨᱤᱭᱟᱹᱞ ᱟᱨ ᱥᱚᱧᱡᱚᱭ ᱜᱚᱢᱠᱮ ᱛᱟᱹᱠᱤᱱ᱾ ᱟᱨ ᱱᱚᱣᱟ ᱱᱟᱦᱟᱜ ᱟᱵᱚ ᱵᱷᱤᱰᱤᱭᱳ ᱵᱚᱱ ᱧᱟᱢ ᱫᱟᱲᱮᱭᱟᱜᱼᱟ ᱨᱟᱱᱤᱝ ᱥᱮ ᱨᱟᱞᱤ ᱚᱯᱷᱤᱥᱤᱭᱟᱞ ᱭᱩᱴᱩᱵᱽ ᱪᱮᱱᱮᱞ ᱨᱮ᱾ ᱛᱚ ᱟᱥᱟᱭᱟᱹᱧ ᱱᱚᱣᱟ ᱵᱷᱤᱰᱤᱭᱳ ᱦᱚᱸ ᱟᱯᱮ ᱯᱮ ᱠᱩᱥᱤᱭᱟᱜᱼᱟ᱾ ᱛᱚ ᱫᱮᱞᱟ ᱵᱚᱱ ᱟᱸᱡᱚᱢ ᱞᱮᱜᱮ ᱟᱨ ᱮᱱᱡᱚᱭ ᱛᱟᱵᱚᱱ ᱯᱮ᱾ ᱴᱟᱴᱟ ᱪᱟᱞᱟᱜ ᱴᱨᱮᱱ ᱨᱮ, ᱵᱟᱫᱟᱢ ᱯᱟᱦᱟᱲ ᱴᱮᱥᱚᱱ ᱨᱮ, ᱴᱟᱴᱟ ᱪᱟᱞᱟᱜ ᱴᱨᱮᱱ ᱨᱮ, ᱵᱟᱫᱟᱢ ᱯᱟᱦᱟᱲ ᱴᱮᱥᱚᱱ ᱨᱮ᱾ ᱮ ᱵᱮᱴᱟ ᱟᱭᱳ ᱮ, ᱢᱟᱨᱮ ᱜᱟᱛᱮ ᱥᱟᱶ ᱞᱤᱧ ᱧᱟᱯᱟᱢᱮᱱ ᱫᱚ, ᱩᱛᱤ ᱥᱩᱛᱤ ᱞᱤᱧ ᱨᱚᱯᱚᱲᱮᱱ ᱫᱚ᱾ ᱢᱟᱨᱮ ᱜᱟᱛᱮ ᱥᱟᱶ ᱞᱤᱧ ᱧᱟᱯᱟᱢᱮᱱ ᱫᱚ, ᱩᱛᱤ ᱥᱩᱛᱤ ᱞᱤᱧ ᱨᱚᱯᱚᱲᱮᱱ ᱫᱚ᱾ ᱦᱟᱸ, ᱞᱟᱡᱟᱣ ᱦᱚᱸᱛᱟᱢ ᱵᱟᱹᱱᱩᱜᱼᱟ, ᱥᱚᱨᱚᱢ ᱦᱚᱸᱛᱟᱢ ᱵᱟᱹᱱᱩᱜᱼᱟ, ᱞᱟᱡᱟᱣ ᱦᱚᱸᱛᱟᱢ ᱵᱟᱹᱱᱩᱜᱼᱟ, ᱥᱚᱨᱚᱢ ᱦᱚᱸᱛᱟᱢ ᱵᱟᱹᱱᱩᱜᱼᱟ᱾ ᱮ ᱛᱚ ᱫᱮᱞᱟ ᱵᱚ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱦᱚᱴ ᱵᱚᱰᱤ ᱯᱷᱤᱜᱟᱨ, ᱡᱟᱦᱟᱸ ᱨᱮᱫᱚ ᱠᱤᱱ ᱥᱮᱨᱮᱧ ᱟᱠᱟᱫᱼᱟ ᱨᱟᱢᱩ ᱟᱨ ᱟᱹᱠᱤᱱ ᱥᱟᱶᱛᱮ ᱢᱮᱱᱟᱜ ᱠᱤᱱᱟ ᱡᱚᱢᱩᱱᱟ᱾ ᱟᱨ ᱱᱚᱰᱮ ᱨᱮ ᱱᱟᱦᱟᱜ ᱞᱤᱨᱤᱠᱥ ᱠᱤᱱ ᱚᱞ ᱟᱠᱟᱫᱼᱟ ᱠᱩᱥᱟᱞ ᱢᱩᱨᱢᱩ ᱛᱟᱹᱠᱤᱱ, ᱟᱨ ᱱᱚᱰᱮ ᱱᱟᱦᱟᱜ ᱢᱤᱭᱩᱡᱤᱠ ᱠᱤᱱ ᱟᱨᱮᱧᱡᱽ ᱟᱠᱟᱫᱼᱟ ᱥᱚᱧᱡᱚᱭ ᱟᱨ ᱟᱹᱠᱤᱱ ᱥᱟᱶᱛᱮ ᱢᱮᱱᱟᱜ ᱠᱤᱱᱟ ᱜᱚᱢᱠᱮ ᱵᱨᱤᱭᱟᱞ ᱛᱟᱹᱠᱤᱱ᱾ ᱛᱚ ᱡᱚᱵᱚᱨᱫᱚᱥᱛ ᱠᱤᱱᱟ, ᱟᱥᱟᱧ ᱥᱮ ᱱᱚᱣᱟ ᱯᱮ ᱠᱩᱥᱤᱭᱟᱜᱼᱟ᱾ ᱛᱚ ᱱᱚᱣᱟ ᱥᱮᱨᱮᱧ ᱟᱵᱚ ᱵᱚ ᱧᱟᱢ ᱫᱟᱲᱮᱭᱟᱜᱼᱟ ᱥᱟᱹᱠᱷᱤ ᱥᱟᱨᱡᱚᱢ ᱯᱨᱚᱰᱟᱠᱥᱚᱱ ᱦᱟᱣᱩᱥ ᱤᱭᱩᱴᱩᱵᱽ ᱪᱮᱱᱮᱞ ᱨᱮ᱾ ᱛᱚ ᱫᱮᱞᱟ ᱵᱚᱱ ᱧᱮᱞ ᱞᱮᱜᱮ ᱟᱨ ᱮᱱᱡᱚᱭ ᱛᱟᱵᱚᱱ ᱯᱮ᱾ ᱟᱢᱟᱜ ᱡᱩᱣᱟᱹᱱ ᱦᱚᱲᱢᱚ ᱡᱷᱟᱠ ᱡᱷᱟᱠᱚᱜ ᱠᱟᱱ, ᱤᱧᱟᱜ ᱰᱟᱺᱜᱩᱣᱟᱹ ᱢᱚᱱᱮ ᱢᱟ ᱫᱷᱟᱠ ᱫᱷᱟᱠᱚᱜ ᱠᱟᱱ᱾ ᱟᱢᱟᱜ ᱡᱩᱣᱟᱹᱱ ᱦᱚᱲᱢᱚ ᱡᱷᱟᱠ ᱡᱷᱟᱠᱚᱜ ᱠᱟᱱ, ᱤᱧᱟᱜ ᱰᱟᱺᱜᱩᱣᱟᱹ ᱢᱚᱱᱮ ᱢᱟ ᱫᱷᱟᱠ ᱫᱷᱟᱠᱚᱜ ᱠᱟᱱ᱾ ᱥᱟᱸᱜᱟᱛ ᱥᱟᱸᱜᱟᱛ ᱥᱩᱯᱩᱨ ᱥᱟᱸᱜᱟᱛ, ᱦᱚᱴ ᱵᱚᱰᱤ ᱯᱷᱤᱜᱚᱨ ᱧᱮᱞᱛᱮᱧ ᱫᱤᱣᱟᱱᱟᱭᱮᱱ, ᱦᱚᱴ ᱵᱚᱰᱤ ᱯᱷᱤᱜᱚᱨ ᱧᱮᱞᱛᱮᱧ ᱫᱤᱣᱟᱱᱟᱭᱮᱱ᱾ ᱦᱟᱨᱟ ᱡᱩᱣᱟᱹᱱ ᱢᱚᱱᱮ ᱢᱟ ᱪᱷᱚᱱ ᱪᱷᱚᱱᱚᱜ ᱠᱟᱱ, ᱥᱟᱜᱟᱲ ᱦᱚᱲᱢᱚ ᱛᱤᱧ ᱢᱟ ᱛᱟᱱ ᱢᱟᱱᱚᱜ ᱠᱟᱱ᱾ ᱦᱟᱨᱟ ᱡᱩᱣᱟᱹᱱ ᱢᱚᱱᱮ ᱢᱟ ᱪᱷᱚᱱ ᱪᱷᱚᱱᱚᱜ ᱠᱟᱱ, ᱥᱟᱜᱟᱲ ᱦᱚᱲᱢᱚ ᱛᱤᱧ ᱢᱟ ᱛᱟᱱ ᱢᱟᱱᱚᱜ ᱠᱟᱱ᱾ ᱥᱟᱸᱜᱟᱛ ᱥᱟᱸᱜᱟᱛ ᱥᱩᱯᱩᱨ ᱥᱟᱸᱜᱟᱛ᱾ ᱛᱚ ᱫᱮᱞᱟ ᱵᱚ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱥᱮ ᱪᱮᱢᱮᱧ ᱞᱮᱠᱟ ᱢᱮᱞᱮ ᱢᱮᱞᱮ, ᱡᱟᱦᱟᱸ ᱨᱮᱫᱚ ᱠᱤᱱ ᱥᱮᱨᱮᱧ ᱟᱠᱟᱫ ᱟᱵᱚ ᱴᱨᱮᱰᱤᱥᱚᱱᱟᱞ ᱥᱤᱝᱜᱟᱨ ᱠᱷᱮᱞᱟᱨᱟᱢ ᱟᱨ ᱟᱹᱠᱤᱱ ᱥᱟᱶᱛᱮ ᱢᱮᱱᱟᱜ ᱠᱤᱱᱟ ᱯᱨᱤᱭᱟ ᱛᱟᱹᱠᱤᱱ᱾ ᱟᱨ ᱱᱚᱰᱮ ᱱᱟᱦᱟᱜ ᱞᱤᱨᱤᱠᱥ ᱠᱤᱱ ᱚᱞ ᱟᱠᱟᱫᱼᱟ ᱠᱟᱨᱟᱢ ᱪᱟᱹᱭᱞᱟᱹ ᱥᱩᱨᱟᱹᱭ ᱵᱟᱥᱠᱮ ᱛᱟᱹᱠᱤᱱ᱾ ᱟᱨ ᱱᱚᱣᱟ ᱨᱮ ᱱᱟᱦᱟᱜ ᱢᱤᱭᱩᱡᱤᱠ ᱞᱮᱠᱟᱛᱮ ᱢᱮᱱᱟᱜ ᱠᱤᱱᱟ ᱫᱤᱞᱤᱯ ᱟᱨ ᱥᱭᱟᱢ᱾ ᱟᱨ ᱱᱚᱣᱟ ᱥᱮᱨᱮᱧ ᱦᱚᱸ ᱟᱵᱚ ᱵᱚ ᱧᱟᱢ ᱫᱟᱲᱮᱭᱟᱜᱼᱟ ᱨᱚᱢᱚᱡᱽ ᱨᱚᱢᱡᱷᱚᱢ ᱨᱟᱹᱥᱠᱟᱹ ᱟᱠᱷᱲᱟ ᱤᱭᱩᱴᱩᱵᱽ ᱪᱮᱱᱮᱞ ᱨᱮ᱾ ᱛᱚ ᱟᱥᱟᱭ ᱱᱚᱣᱟ ᱥᱮᱨᱮᱧ ᱟᱯᱮ ᱠᱩᱥᱤᱭᱟᱜᱼᱟ᱾ ᱛᱚ ᱫᱮᱞᱟ ᱵᱚ ᱟᱸᱡᱚᱢ ᱞᱮᱜᱮ ᱟᱨ ᱮᱱᱡᱚᱭ ᱛᱟᱵᱚᱱ ᱯᱮ᱾ ᱥᱤᱛᱟᱹᱭ ᱡᱟᱱᱟᱢ ᱟᱠᱟᱱᱟ ᱨᱟᱢ ᱞᱟᱹᱜᱤᱫ, ᱢᱟᱥᱮ ᱤᱧ ᱫᱩᱧ ᱡᱟᱱᱟᱢ ᱟᱠᱟᱱᱟ ᱟᱢ ᱞᱟᱹᱜᱤᱫ᱾ ᱥᱟᱸᱜᱟᱛ ᱵᱟᱰᱟᱭᱟ ᱪᱮ ᱵᱟᱝ, ᱥᱟᱸᱜᱟᱛ ᱵᱟᱰᱟᱭᱟ ᱪᱮ ᱵᱟᱝ, ᱪᱮᱢᱮᱧ ᱢᱮᱞᱮ ᱢᱮᱞᱮ ᱵᱤᱧ ᱧᱮᱞᱛᱮ, ᱢᱟᱥᱮ ᱟᱢ ᱫᱚ ᱢᱮᱞᱮ ᱢᱮᱞᱮ ᱤᱧ ᱧᱮᱞᱛᱮ᱾ ᱥᱟᱸᱜᱟᱛ ᱥᱟᱸᱜᱟᱛ ᱮᱱᱟ ᱮ ᱥᱟᱸᱜᱟᱛ, ᱪᱮᱢᱮᱧ ᱢᱮᱞᱮ ᱢᱮᱞᱮ ᱵᱤᱧ ᱧᱮᱞᱛᱮ, ᱢᱟᱥᱮ ᱟᱢ ᱫᱚ ᱢᱮᱞᱮ ᱢᱮᱞᱮ ᱤᱧ ᱧᱮᱞᱛᱮ᱾ ᱫᱮᱞᱟ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱥᱮᱨᱮᱧ ᱨᱩᱥᱤᱠᱤᱭᱟᱹ, ᱡᱟᱦᱟᱸ ᱨᱮᱫᱚ ᱠᱤᱱ ᱥᱮᱨᱮᱧ ᱟᱠᱟᱫᱼᱟ ᱞᱚᱠᱥᱢᱚᱱ ᱢᱩᱨᱢᱩ ᱛᱟᱹᱠᱤᱱ ᱟᱨ ᱟᱹᱠᱤᱱ ᱥᱟᱶᱛᱮ ᱢᱮᱱᱟᱜ ᱠᱤᱱᱟ ᱯᱚᱱᱤᱴᱟ ᱢᱟᱨᱰᱤ ᱛᱟᱹᱠᱤᱱ᱾ ᱟᱨ ᱱᱚᱰᱮ ᱱᱟᱦᱟᱜ ᱞᱤᱨᱤᱠᱥ ᱞᱮᱠᱟᱛᱮ ᱢᱮᱱᱟᱜ ᱠᱤᱱᱟ ᱴᱤᱠᱟᱨᱟᱢ ᱢᱩᱨᱢᱩ ᱛᱟᱹᱠᱤᱱ ᱟᱨ ᱢᱤᱭᱩᱡᱤᱠ ᱠᱚ ᱟᱨᱮᱧᱡᱽ ᱟᱠᱟᱫᱼᱟ ᱥᱚᱧᱡᱚᱭ ᱮᱱᱰ ᱜᱨᱩᱯ᱾ ᱟᱨ ᱱᱚᱣᱟ ᱥᱮᱨᱮᱧ ᱦᱚᱸ ᱟᱵᱚ ᱵᱚᱱ ᱧᱟᱢ ᱫᱟᱲᱮᱭᱟᱜᱼᱟ SM creation official YouTube channel ᱨᱮ᱾ ᱛᱚ ᱟᱥᱟᱭᱟᱹᱧ ᱱᱚᱣᱟ ᱵᱷᱤᱰᱤᱭᱳ ᱟᱯᱮ ᱠᱩᱥᱤᱭᱟᱜᱼᱟ᱾ ᱛᱚ ᱫᱮᱞᱟ ᱵᱚᱱ ᱧᱮᱞ ᱞᱮᱜᱮ ᱟᱨ ᱮᱱᱡᱚᱭ ᱛᱟᱵᱚᱱ ᱯᱮ᱾ ᱥᱮᱨᱮᱧ ᱨᱩᱥᱤᱠᱤᱭᱟᱹ ᱤᱧ ᱵᱩᱰᱤ ᱨᱮ, ᱫᱩᱞᱟᱹᱲ ᱥᱤᱠᱟᱹᱨᱤᱭᱟᱹ ᱦᱚᱸ ᱤᱧ ᱜᱮ᱾ ᱥᱤᱵᱤᱞ ᱨᱚᱲᱛᱮ ᱢᱚᱱᱤᱧ ᱨᱤᱡᱷᱟᱹᱣ ᱛᱟᱢ, ᱡᱩᱣᱟᱹᱱ ᱢᱚᱱᱤᱧ ᱜᱟᱹᱱᱤ ᱥᱟᱹᱱᱤ ᱛᱟᱢ᱾ ᱥᱤᱵᱤᱞ ᱨᱚᱲᱛᱮ ᱢᱚᱱᱤᱧ ᱨᱤᱡᱷᱟᱹᱣ ᱛᱟᱢ, ᱡᱩᱣᱟᱹᱱ ᱢᱚᱱᱤᱧ ᱜᱟᱹᱱᱤ ᱥᱟᱹᱱᱤ ᱛᱟᱢ᱾ ᱥᱮᱨᱮᱧ ᱨᱩᱥᱤᱠᱤᱭᱟᱹ ᱟᱢ ᱫᱟᱫᱟ ᱨᱮ, ᱢᱚᱱᱮ ᱦᱚᱸ ᱛᱚ ᱢᱮᱱᱟᱜ ᱜᱮ ᱟᱢᱟᱜ ᱨᱮ᱾ ᱛᱚ ᱟᱹᱰᱤᱜᱟᱱ ᱥᱮᱨᱮᱧ ᱵᱚᱱ ᱟᱸᱡᱚᱢ ᱠᱮᱜᱼᱟ ᱟᱨ ᱟᱥᱟᱭᱟᱹᱧ ᱱᱚᱣᱟ ᱡᱚᱛᱚ ᱥᱮᱨᱮᱧ ᱟᱯᱮ ᱯᱮ ᱠᱩᱥᱤᱭᱟᱜ ᱠᱟᱱᱟ᱾ ᱛᱚ ᱫᱮᱞᱟ ᱵᱚ ᱵᱟᱲᱦᱟᱣ ᱞᱟᱝ ᱢᱟᱲᱟᱝ ᱥᱮᱫ ᱥᱮᱨᱮᱧ ᱛᱮ᱾ ᱛᱚ ᱱᱚᱣᱟ ᱥᱮᱨᱮᱧ ᱠᱟᱹᱴᱤᱡ ᱟᱞᱟᱜᱽ ᱧᱚᱜ ᱜᱮᱭᱟ, ᱪᱮᱫᱟᱜ ᱥᱮ ᱴᱨᱮᱰᱤᱥᱚᱱᱟᱞ ᱥᱮᱨᱮᱧ ᱵᱟᱝ ᱠᱟᱱᱟ, ᱥᱮᱢᱤ ᱴᱨᱮᱰᱤᱥᱚᱱᱟᱞ ᱵᱚ ᱢᱮᱱ ᱫᱟᱲᱮᱭᱟᱜᱼᱟ, ᱥᱮᱢᱤ ᱴᱨᱮᱰᱤᱥᱚᱱᱟᱞ ᱥᱮᱨᱮᱧ ᱠᱟᱱᱟ᱾ ᱛᱚ ᱟᱨ ᱡᱚᱵᱚᱨᱫᱚᱥ ᱦᱩᱭ ᱠᱟᱱᱟ, ᱛᱚ ᱚᱱᱟᱛᱮ ᱟᱯᱮ ᱞᱟᱹᱜᱤᱫ ᱤᱧ ᱟᱹᱜᱩ ᱠᱟᱜᱼᱟ᱾ ᱛᱚ ᱟᱥᱟᱭᱟᱹᱧ ᱱᱚᱣᱟ ᱥᱮᱨᱮᱧ ᱦᱚᱸᱯᱮ ᱠᱩᱥᱤᱭᱟᱜᱼᱟ᱾ ᱛᱚ ᱡᱟᱦᱟᱸ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱟᱯᱱᱟ ᱵᱷᱤ ᱴᱟᱭᱤᱢ ᱟᱭᱮᱜᱟ, ᱡᱟᱦᱟᱸ ᱨᱮᱫᱚ ᱱᱟᱦᱟᱜ ᱥᱤᱝᱜᱟᱨ ᱞᱮᱠᱟᱛᱮ ᱢᱮᱱᱟᱜ ᱠᱤᱱᱟ ᱟᱨᱩᱱ ᱢᱟᱨᱰᱤ ᱛᱟᱹᱠᱤᱱ ᱟᱨ ᱞᱤᱨᱤᱠᱥ ᱠᱤᱱ ᱮᱢ ᱟᱠᱟᱫᱼᱟ ᱥᱩᱨᱟᱹᱭ ᱢᱩᱨᱢᱩ ᱛᱟᱹᱠᱤᱱ᱾ ᱟᱨ ᱱᱚᱣᱟ ᱨᱮᱱᱟᱜ ᱢᱤᱭᱩᱡᱤᱠ ᱠᱚ ᱟᱨᱮᱧᱡᱽ ᱠᱟᱜᱼᱟ ᱜᱚᱢᱠᱮ ᱢᱳᱦᱚᱱ ᱨᱟᱢᱥᱟᱭ, ᱥᱩᱱᱟᱨᱟᱢ ᱟᱨ ᱥᱟᱶᱛᱮ ᱢᱮᱱᱟᱜ ᱠᱤᱱᱟ ᱜᱚᱢᱠᱮ ᱫᱤᱯᱚᱠ ᱛᱟᱹᱠᱤᱱ᱾ ᱛᱚ ᱟᱹᱰᱤ ᱡᱚᱵᱚᱨᱫᱚᱥ ᱢᱮᱱᱟᱜᱼᱟ, ᱟᱯᱮ ᱟᱸᱡᱚᱢ ᱯᱮ ᱟᱨ ᱟᱥᱟᱭᱟᱹᱧ ᱥᱮ ᱱᱚᱣᱟ ᱥᱮᱨᱮᱧ ᱦᱚᱸ ᱱᱟᱦᱟᱜ ᱯᱮ ᱠᱩᱥᱤᱭᱟᱜᱼᱟ᱾ ᱛᱚ ᱱᱚᱣᱟ ᱥᱮᱨᱮᱧ ᱟᱵᱚ ᱵᱚᱱ ᱧᱟᱢ ᱫᱟᱲᱮᱭᱟᱜᱼᱟ ST boys YouTube channel ᱨᱮ᱾ ᱛᱚ ᱟᱸᱡᱚᱢ ᱯᱮ ᱟᱨ ᱮᱱᱡᱚᱭ ᱛᱟᱵᱚᱱ ᱯᱮ ᱟᱨ ᱠᱚᱢᱮᱱᱴ ᱥᱮᱠᱥᱚᱱ ᱞᱟᱹᱭ ᱱᱟᱦᱟᱜ ᱟᱞᱚ ᱯᱮ ᱦᱤᱲᱤᱧᱟ ᱥᱮ ᱚᱠᱟ ᱞᱮᱠᱟ ᱯᱮ ᱵᱩᱡᱷᱟᱹᱣ ᱠᱮᱜᱼᱟ ᱟᱨ ᱛᱤᱱᱟᱹᱜ ᱯᱮ ᱠᱩᱥᱤᱭᱟᱫᱟ᱾ ᱫᱩᱞᱟᱹᱲ ᱞᱮᱱ ᱢᱮᱭᱟᱹᱧ ᱟᱢᱤᱧ ᱥᱤᱵᱤᱞᱟᱢᱟ ᱢᱮᱱᱛᱮ, ᱠᱚᱞᱥᱟ ᱜᱤᱰᱤ ᱠᱤᱫᱤᱧᱟᱢ ᱨᱮᱸᱜᱮᱡ ᱜᱤᱭᱟᱹᱧ ᱢᱮᱱᱛᱮ᱾ ᱫᱩᱞᱟᱹᱲ ᱞᱮᱱ ᱢᱮᱭᱟᱹᱧ ᱟᱢᱤᱧ ᱥᱤᱵᱤᱞᱟᱢᱟ ᱢᱮᱱᱛᱮ, ᱠᱚᱞᱥᱟ ᱜᱤᱰᱤ ᱠᱤᱫᱤᱧᱟᱢ ᱨᱮᱸᱜᱮᱡ ᱜᱤᱭᱟᱹᱧ ᱢᱮᱱᱛᱮ᱾ ᱥᱩᱫᱟᱹᱭ ᱫᱤᱱ ᱫᱚ ᱱᱚᱝᱠᱟ ᱵᱟᱝᱜᱮ ᱛᱟᱦᱮᱱᱟ᱾ ᱟᱯᱱᱟ ᱵᱷᱤ ᱴᱟᱭᱤᱢ ᱮᱠ ᱫᱤᱱ ᱟᱭᱮᱜᱟ, ᱟᱯᱱᱟ ᱵᱷᱤ ᱴᱟᱭᱤᱢ ᱮᱠ ᱫᱤᱱ ᱟᱭᱮᱜᱟ᱾ ᱛᱚ ᱵᱟᱥ ᱭᱟᱨ, ᱪᱟᱞᱟᱜ ᱪᱟᱞᱟᱜ ᱛᱮ ᱟᱯᱮ ᱠᱚ ᱢᱤᱫᱴᱟᱝ ᱡᱚᱵᱚᱨᱫᱚᱥ ᱮᱠᱫᱚᱢ ᱢᱚᱥᱛ ᱥᱮᱨᱮᱧ ᱥᱟᱶ ᱤᱧ ᱵᱟᱹᱜᱤᱭᱟᱯᱮ ᱠᱟᱱᱟ᱾ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱪᱟᱠᱩᱞᱤᱭᱟᱹ ᱵᱳᱛᱚᱞ ᱥᱟᱵᱚᱱ᱾ ᱟᱨ ᱚᱠᱟ ᱞᱮᱠᱟᱱᱟ ᱥᱮᱨᱮᱧ ᱟᱸᱡᱚᱢ ᱞᱮᱯᱮ ᱟᱨ ᱠᱚᱢᱮᱱᱴ ᱨᱮ ᱞᱟᱹᱭ ᱱᱟᱦᱟᱜ ᱟᱞᱚ ᱯᱮ ᱦᱤᱲᱤᱧᱟ᱾ ᱛᱚ ᱟᱥᱟᱭᱟᱹᱧ ᱱᱚᱣᱟ ᱥᱮᱨᱮᱧ ᱟᱯᱮ ᱯᱮ ᱠᱩᱥᱤᱭᱟᱜᱼᱟ᱾ ᱛᱚ ᱟᱸᱡᱚᱢ ᱞᱮᱯᱮ ᱟᱨ ᱮᱱᱡᱚᱭ ᱛᱟᱵᱚᱱ ᱯᱮ᱾ ᱪᱟᱠᱩᱞᱤᱭᱟᱹ ᱥᱚᱸᱫᱷᱟᱲ ᱥᱟᱵᱚᱱ ᱠᱚᱢ ᱫᱚᱨ ᱛᱮ ᱧᱟᱢᱚᱜ ᱠᱟᱱ, ᱯᱮᱴᱤ ᱯᱮᱨᱮᱡ ᱵᱳᱛᱚᱞ ᱥᱟᱵᱚᱱ ᱪᱚᱞᱚ ᱜᱚᱲᱚᱢᱮᱢ ᱟᱹᱜᱩᱭ ᱠᱷᱟᱱ᱾ ᱪᱟᱠᱩᱞᱤᱭᱟᱹ ᱥᱚᱸᱫᱷᱟᱲ ᱥᱟᱵᱚᱱ ᱠᱚᱢ ᱫᱚᱨ ᱛᱮ ᱧᱟᱢᱚᱜ ᱠᱟᱱ, ᱯᱮᱴᱤ ᱯᱮᱨᱮᱡ ᱵᱳᱛᱚᱞ ᱥᱟᱵᱚᱱ ᱪᱚᱞᱚ ᱜᱚᱲᱚᱢᱮᱢ ᱟᱹᱜᱩᱭ ᱠᱷᱟᱱ᱾ ᱦᱟᱛᱟᱣᱟᱞᱟᱝ, ᱦᱟᱛᱟᱣᱟᱞᱟᱝ ᱱᱟ ᱜᱚᱲᱚᱢ ᱰᱚᱡᱚᱱ ᱰᱚᱡᱚᱱ, ᱢᱟᱥᱮ ᱦᱟᱛᱟᱣᱟᱞᱟᱝ, ᱦᱟᱛᱟᱣᱟᱞᱟᱝ ᱱᱟ ᱜᱚᱲᱚᱢ ᱰᱚᱡᱚᱱ ᱰᱚᱡᱚᱱ᱾ ᱛᱚ ᱵᱟᱥ ᱭᱟᱨ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ᱾ ᱟᱨ ᱟᱥᱟᱭᱟᱹᱧ ᱥᱮ ᱟᱯᱮ ᱱᱚᱣᱟ ᱵᱷᱤᱰᱤᱭᱳ ᱯᱮ ᱠᱩᱥᱤᱭᱟᱫᱟ, ᱟᱨ ᱯᱤᱪᱷᱞᱮ ᱵᱷᱤᱰᱤᱭᱳ ᱞᱮᱠᱟᱜᱮ ᱱᱚᱣᱟ ᱦᱚᱸ ᱭᱟᱨ ᱫᱩᱞᱟᱹᱲ ᱥᱟᱯᱳᱨᱴ ᱮᱢᱟ ᱯᱮ᱾ ᱟᱨ ᱡᱟᱦᱟᱸ ᱜᱮ ᱛᱮᱦᱮᱧ ᱵᱟᱵᱚ ᱥᱟᱵᱥᱠᱨᱟᱭᱤᱵ ᱟᱠᱟᱫ, ᱱᱤᱛᱚᱜ ᱛᱚᱠ ᱚᱱᱠᱟ ᱵᱚᱦᱩᱛ ᱥᱟᱨᱟ ᱟᱵᱚ ᱵᱷᱤᱭᱩᱣᱟᱨ ᱢᱮᱱᱟᱜ ᱠᱚᱣᱟ ᱡᱚ ᱪᱮᱱᱮᱞ ᱵᱟᱵᱚ ᱥᱟᱵᱥᱠᱨᱟᱭᱤᱵ ᱟᱠᱟᱫ ᱠᱷᱟᱱ ᱯᱷᱟᱴᱟᱯᱷᱟᱴ ᱥᱟᱵᱥᱠᱨᱟᱭᱤᱵ ᱠᱟᱛᱮ ᱵᱮᱞ ᱟᱭᱠᱚᱱ ᱚᱱ ᱠᱟᱜ ᱯᱮ, ᱛᱟᱠᱤ ᱟᱨᱦᱚᱸ ᱱᱚᱝᱠᱟ ᱜᱮ ᱱᱟᱦᱟᱜ ᱱᱟᱣᱟ ᱱᱟᱣᱟ ᱵᱷᱤᱰᱤᱭᱳ ᱠᱚᱧ ᱟᱹᱜᱩᱭ ᱠᱷᱟᱱ ᱟᱯᱮ ᱠᱚ ᱡᱚᱛᱚ ᱠᱚ ᱢᱟᱲᱟᱝ ᱛᱮᱯᱮ ᱧᱟᱢ ᱫᱟᱲᱮᱭᱟᱜ ᱢᱟ᱾ ᱛᱚ ᱫᱮᱞᱟ, ᱟᱨ ᱥᱚᱦᱨᱟᱭ ᱱᱟᱦᱟᱜ ᱚᱠᱟ ᱞᱮᱠᱟ ᱯᱮ ᱢᱟᱱᱟᱣ ᱠᱮᱜᱼᱟ, ᱚᱱᱟ ᱦᱚᱸ ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱟᱞᱮ ᱫᱚ ᱵᱷᱟᱹᱭ ᱱᱮᱰᱟ ᱥᱚᱦᱨᱟᱭ ᱞᱮ ᱢᱟᱱᱟᱣᱟ, ᱛᱚ ᱚᱱᱟ ᱢᱮᱱᱛᱮ ᱟᱞᱮ ᱫᱚ ᱟᱹᱣᱨᱤ ᱞᱮ ᱥᱚᱦᱨᱟᱭᱚᱜᱼᱟ᱾ ᱛᱚ ᱟᱜᱮ ᱨᱮᱭᱟᱜ ᱰᱤᱴᱮᱞ ᱱᱟᱦᱟᱜ ᱢᱟᱲᱟᱝ ᱵᱷᱤᱰᱤᱭᱳ ᱨᱮᱵᱚ ᱜᱟᱞᱢᱟᱨᱟᱣᱟ᱾ ᱛᱟᱵ ᱛᱟᱠ ᱡᱚᱛᱚ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ ᱟᱨ ᱵᱟᱭ ᱵᱟᱭ᱾